ᱥᱟᱱᱟᱢ ᱠᱚ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱱᱚᱜᱼᱚᱭ ᱞᱟᱜᱟᱛᱟᱨ ᱵᱚᱱ ᱧᱮᱞ ᱟᱹᱜᱩᱭᱮᱫᱼᱟ, ᱱᱤᱛᱚᱜ ᱱᱤᱛ ᱦᱟᱹᱞᱤ ᱜᱩᱸᱰᱩᱨᱤᱭᱟᱹ ᱥᱚᱦᱤᱫ ᱫᱤᱵᱚᱥ ᱪᱮ ᱜᱩᱸᱰᱩᱨᱤᱭᱟᱹ ᱡᱤᱭᱟᱹᱛ ᱢᱟᱦᱟ ᱨᱮᱱᱟᱝ ᱟᱹᱰᱤ ᱟᱭᱢᱟ ᱵᱮᱣᱨᱟ, ᱟᱹᱰᱤ ᱟᱭᱢᱟ ᱜᱚᱢᱠᱮ ᱠᱚ ᱛᱩᱞᱩᱡ ᱱᱚᱣᱟ ᱨᱮᱱᱟᱝ ᱱᱟᱜᱟᱢ ᱨᱮᱱᱟᱜ ᱠᱟᱹᱦᱱᱤ ᱠᱟᱛᱷᱟ᱾ ᱟᱫᱚ ᱚᱱᱠᱟᱜᱮ ᱱᱤᱛᱚᱜ ᱟᱵᱚ ᱱᱚᱣᱟ ᱱᱤᱛ ᱦᱚᱸ ᱟᱹᱞᱤᱧ ᱢᱮᱱᱟᱜ ᱟᱠᱟᱫ ᱞᱤᱧᱟ ᱜᱩᱸᱰᱩᱨᱤᱭᱟᱹ ᱟᱹᱛᱩ ᱜᱚᱨᱟᱢ ᱨᱮᱜᱮ, ᱟᱨ ᱱᱤᱛᱚᱜ ᱟᱵᱚ ᱥᱟᱞᱟᱜ ᱨᱮ ᱟᱵᱚᱭᱤᱡ ᱯᱮᱲᱟ ᱡᱩᱲᱟᱹᱭ ᱢᱮᱱᱟᱭᱟ, ᱡᱟᱦᱟᱸᱭ ᱫᱚ ᱠᱷᱮᱞᱟᱨᱟᱢ ᱢᱟᱨᱰᱤ ᱜᱚᱢᱠᱮ ᱛᱤᱠᱤᱱ, ᱡᱟᱦᱟᱸᱭ ᱫᱚ ᱵᱤᱦᱟᱨ, ᱵᱮᱝᱜᱚᱞ, ᱟᱥᱟᱢ, ᱳᱰᱤᱥᱟ, ᱩᱱᱠᱤᱱᱟᱜ ᱟᱲᱟᱝ ᱫᱤᱥᱚᱢ ᱛᱟᱞᱟᱨᱮ ᱜᱚᱴᱟ ᱛᱟᱠᱮᱨᱚᱜ ᱠᱟᱱᱟ᱾ ᱩᱱᱠᱤᱱ ᱫᱚ ᱡᱟᱦᱟᱸ ᱨᱮᱱ ᱫᱚᱠᱤᱱ ᱵᱟᱝ ᱠᱟᱱᱟ, ᱩᱱᱠᱤᱱ ᱫᱚᱠᱤᱱ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ, ᱡᱟᱦᱟᱸ ᱫᱚ ᱨᱟᱭᱨᱚᱝᱯᱩᱨ ᱥᱩᱨ, ᱡᱟᱦᱟᱸ ᱱᱚᱰᱮ ᱡᱤᱭᱟᱹᱛ ᱜᱩᱸᱰᱩᱨᱤᱭᱟᱹ, ᱩᱱᱟᱹᱜ ᱢᱟᱨᱟᱝ ᱱᱟᱜᱟᱢ ᱪᱮ ᱢᱟᱹᱱ ᱟᱨ ᱥᱚᱱᱢᱟᱱ ᱟᱱᱟᱜ ᱟᱹᱛᱩ, ᱱᱟᱜᱟᱢ ᱟᱱᱟᱜ ᱟᱹᱛᱩ, ᱚᱱᱟ ᱟᱹᱛᱩ ᱠᱷᱚᱱ ᱡᱟᱱᱟᱢ ᱠᱤᱱ ᱤᱫᱤ ᱟᱠᱟᱫᱼᱟ ᱟᱵᱚᱨᱮᱱ ᱢᱟᱱᱚᱛᱟᱱ ᱜᱚᱢᱠᱮ ᱠᱷᱮᱞᱟᱨᱟᱢ ᱢᱟᱨᱰᱤ ᱜᱚᱢᱠᱮ ᱛᱤᱠᱤᱱ, ᱡᱟᱦᱟᱸ ᱫᱚ ᱱᱚᱰᱮ ᱟᱵᱚ ᱥᱟᱢᱟᱝ ᱨᱮ ᱢᱮᱱᱟᱜ ᱠᱤᱱᱟ᱾ ᱵᱤᱦᱟᱨ, ᱵᱮᱝᱜᱚᱞ, ᱳᱰᱤᱥᱟ, ᱟᱥᱟᱢ, ᱱᱩᱠᱤᱱᱟᱜ ᱥᱮᱨᱮᱧ ᱟᱲᱟᱝ ᱫᱤᱥᱚᱢ ᱯᱟᱲᱟ ᱨᱮ ᱯᱟᱥᱱᱟᱜ ᱠᱟᱱᱟ᱾ ᱟᱫᱚ ᱫᱮᱞᱟ ᱵᱚᱱ ᱱᱤᱛᱚᱜ ᱟᱵᱚ ᱩᱱᱠᱤᱱ ᱛᱩᱞᱩᱡ ᱵᱚᱱ ᱡᱩᱲᱟᱹᱜ ᱠᱟᱱᱟ, ᱟᱵᱚᱭᱤᱡ ᱥᱮᱨᱮᱧ ᱥᱤᱠᱟᱹᱨᱤᱭᱟᱹ ᱜᱚᱢᱠᱮ ᱥᱟᱶ᱾ ᱟᱨ ᱟᱯᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱪᱮ ᱫᱤᱥᱚᱢ ᱦᱚᱲ ᱠᱚᱯᱮ ᱧᱮᱞ ᱫᱟᱲᱮᱭᱟᱠᱤᱱ ᱠᱟᱱ ᱜᱮᱭᱟ, ᱟᱹᱞᱤᱧ ᱠᱷᱚᱱ ᱡᱚᱡᱚᱢ ᱯᱟᱦᱴᱟ ᱨᱮᱠᱤᱱ ᱫᱩᱲᱩᱵ ᱟᱠᱟᱱᱟ᱾ ᱟᱫᱚ ᱱᱤᱛᱚᱜ ᱩᱱᱠᱤᱱ ᱴᱷᱮᱱ ᱠᱷᱚᱱ ᱜᱮᱵᱚᱱ ᱵᱟᱰᱟᱭᱟ ᱡᱮ ᱱᱚᱣᱟ ᱜᱩᱸᱰᱩᱨᱤᱭᱟᱹ ᱡᱤᱭᱟᱹᱛ ᱢᱟᱦᱟ ᱵᱟᱵᱚᱫ ᱛᱮ ᱛᱮᱦᱮᱧ ᱛᱤᱱᱟᱹᱜ ᱥᱟᱹᱜᱩᱱ ᱟᱱᱟᱜ ᱪᱮ ᱛᱤᱱᱟᱹᱜ ᱫᱩᱠ ᱟᱱᱟᱜ ᱫᱤᱱ ᱠᱟᱱᱟ ᱟᱵᱚ ᱟᱹᱫᱤᱵᱟᱹᱥᱤ ᱥᱚᱢᱟᱡᱽ ᱤᱫᱤ ᱠᱟᱛᱮᱱ᱾ ᱢᱟᱱᱚᱛᱟᱱ ᱠᱷᱮᱞᱟᱨᱟᱢ ᱢᱟᱨᱰᱤ ᱜᱚᱢᱠᱮ, ᱟᱹᱵᱤᱱ ᱥᱟᱨᱱᱟ ᱢᱤᱰᱤᱭᱟ ᱨᱮ ᱥᱟᱹᱜᱩᱱ ᱡᱚᱦᱟᱨ᱾ ᱟᱹᱰᱤ ᱟᱹᱰᱤ ᱥᱟᱹᱜᱩᱱ ᱡᱚᱦᱟᱨ, ᱥᱟᱭ ᱥᱟᱭ ᱥᱟᱨᱦᱟᱣ᱾ ᱟᱹᱰᱤ ᱫᱩᱠ ᱨᱮᱱᱟᱜ ᱠᱟᱛᱷᱟ, ᱛᱮᱦᱮᱧ ᱡᱟᱦᱟᱸ ᱱᱚᱣᱟ ᱥᱚᱦᱤᱫ ᱜᱩᱸᱰᱩᱨᱤᱭᱟᱹ ᱞᱮ ᱧᱩᱛᱩᱢ ᱧᱟᱢ ᱟᱠᱟᱫ ᱠᱚ ᱦᱟᱯᱲᱟᱢ ᱠᱚ ᱛᱟᱵᱚᱱ, ᱢᱟᱲᱟᱝ ᱫᱚ ᱜᱩᱸᱰᱩᱨᱤᱭᱟᱹ ᱟᱹᱛᱩ ᱥᱩᱢᱩᱝ ᱛᱟᱦᱮᱸ ᱠᱟᱱᱟ, ᱢᱮᱱᱠᱷᱟᱱ ᱛᱮᱦᱮᱧ ᱥᱚᱦᱤᱫ ᱜᱩᱸᱰᱩᱨᱤᱭᱟᱹ ᱧᱩᱛᱩᱢ ᱮᱱᱟ᱾ ᱪᱮᱫᱟᱜ? ᱱᱚᱣᱟ ᱨᱮᱱᱟᱜ ᱟᱹᱰᱤ ᱢᱟᱨᱟᱝ ᱫᱩᱠ ᱠᱟᱹᱦᱱᱤ ᱢᱮᱱᱟᱜᱼᱟ᱾ ᱡᱚᱠᱷᱚᱱ ᱟᱵᱚ ᱟᱹᱫᱤᱵᱟᱹᱥᱤ ᱦᱚᱲ, ᱥᱟᱱᱛᱟᱲ, ᱞᱟᱲᱠᱟ, ᱢᱟᱦᱞᱮ, ᱢᱩᱲᱟᱹ, ᱢᱤᱫᱴᱟᱝ ᱫᱤᱥᱚᱢ ᱨᱟᱡᱽ ᱠᱚ ᱠᱷᱚᱡᱚᱜ ᱠᱟᱱ ᱛᱟᱦᱮᱸᱫ, ᱱᱚᱣᱟ ᱤᱫᱤ ᱠᱟᱛᱮ ᱡᱟᱦᱳ ᱦᱟᱯᱲᱟᱢ ᱠᱚ ᱨᱩᱢ ᱰᱟᱠᱟᱣ ᱠᱟᱛᱮ, ᱵᱚᱸᱜᱟ ᱵᱩᱨᱩ ᱠᱚ ᱨᱩᱢ ᱰᱟᱠᱟᱣ ᱠᱟᱛᱮ ᱢᱤᱫᱴᱟᱝ ᱡᱟᱭᱜᱟ ᱠᱚ ᱴᱷᱟᱹᱣᱠᱟᱹ ᱞᱮᱫᱼᱟ, ᱱᱚᱣᱟ ᱟᱞᱮ ᱜᱩᱸᱰᱩᱨᱤᱭᱟᱹ ᱴᱟᱺᱰᱤ ᱢᱮᱱᱛᱮ᱾ ᱢᱮᱱᱠᱷᱟᱱ ᱱᱚᱰᱮ ᱟᱵᱚᱨᱮᱱ ᱛᱤᱱᱟᱹᱜ ᱜᱟᱱ ᱱᱮᱛᱟ ᱠᱚ ᱛᱟᱦᱮᱸ ᱠᱟᱱ, ᱵᱟᱝ ᱟᱹᱭᱩᱨᱤᱭᱟᱹ ᱠᱚ ᱛᱟᱦᱮᱸ ᱠᱟᱱ, ᱱᱩᱠᱩ ᱠᱚᱣᱟᱜ ᱠᱩᱨᱩᱢᱩᱴᱩ ᱤᱫᱤ ᱠᱟᱛᱮ ᱢᱤᱫᱴᱟᱝ ᱢᱤᱪᱷᱤᱞ ᱦᱩᱭᱩᱜ ᱠᱟᱱ ᱛᱟᱦᱮᱸᱫ ᱱᱚᱣᱟ ᱴᱟᱺᱰᱤ ᱨᱮ᱾ ᱢᱮᱱᱠᱷᱟᱱ ᱩᱱ ᱥᱚᱢᱚᱭ ᱟᱵᱚ ᱳᱰᱤᱥᱟ ᱯᱚᱱᱚᱛ ᱨᱮᱫᱚ ᱥᱤᱨᱟᱹ ᱢᱚᱱᱛᱨᱤ ᱞᱮᱠᱟᱛᱮ ᱛᱟᱦᱮᱸ ᱠᱟᱱᱟ ᱦᱚᱨᱮ ᱠᱨᱤᱥᱱᱚ ᱢᱚᱦᱛᱟᱵ, ᱟᱨ ᱱᱚᱰᱮ ᱟᱵᱚ ᱨᱟᱭᱨᱚᱝᱯᱩᱨ ᱨᱮ ᱛᱟᱦᱮᱸ ᱠᱟᱱᱟ ᱜᱚᱵᱷᱚᱨᱱᱚᱨ ᱞᱮᱠᱟᱛᱮ ᱚᱢᱚᱨ ᱥᱤᱝ᱾ ᱩᱱᱠᱤᱱᱟᱜ ᱫᱤᱥᱟᱹ ᱤᱫᱤ ᱠᱟᱛᱮ ᱱᱚᱰᱮ ᱢᱤᱫᱴᱟᱝ ᱞᱤᱰᱤᱝ ᱡᱟᱦᱟᱸ ᱠᱚ ᱤᱫᱤ ᱛᱟᱦᱮᱱ ᱟᱵᱚ ᱜᱚᱯᱚᱡ ᱜᱩᱸᱰᱩᱨᱤᱭᱟᱹ ᱡᱟᱦᱟᱸ ᱵᱚᱱ ᱢᱮᱱᱮᱫ, ᱢᱮᱱᱫᱚ ᱩᱱ ᱡᱚᱠᱷᱟᱜ ᱠᱟᱹᱦᱱᱤ ᱢᱮᱱ ᱞᱮᱠᱷᱟᱱ ᱱᱤᱛᱚᱜ ᱱᱟᱜᱟᱢ ᱨᱮ ᱡᱟᱦᱟᱸ ᱛᱤᱱᱟᱹᱜ ᱡᱟᱞᱤᱭᱟᱱᱣᱟᱞᱟᱵᱟᱜᱽ ᱦᱚᱛᱛᱟᱠᱟᱱᱰᱚ ᱢᱮᱱᱟᱜᱼᱟ, ᱱᱚᱣᱟ ᱠᱷᱚᱱ ᱦᱚᱸ ᱟᱨᱚ ᱟᱹᱰᱤ ᱰᱮᱧᱡᱟᱨ ᱜᱮ ᱛᱟᱦᱮᱸ ᱠᱟᱱᱟ, ᱟᱹᱰᱤ ᱟᱹᱰᱤ ᱵᱮᱵᱟᱹᱲᱤᱡ ᱦᱩᱭ ᱞᱮᱱ ᱛᱟᱦᱮᱸᱫ᱾ ᱱᱚᱰᱮ ᱟᱵᱚᱨᱮᱱ ᱟᱹᱫᱤᱵᱟᱹᱥᱤ ᱠᱚ ᱱᱚᱣᱟ ᱠᱚ ᱴᱷᱟᱹᱣᱠᱟᱹᱭᱮᱫ ᱛᱟᱦᱮᱸᱫ, 1949 ᱯᱷᱮᱵᱽᱨᱩᱣᱟᱨᱤ 6, ᱡᱟᱦᱟᱸ ᱢᱟᱭᱟᱢ ᱞᱤᱸᱡᱤ ᱞᱮᱱᱟ ᱟᱞᱮ ᱱᱚᱣᱟ ᱜᱚᱯᱚᱡ ᱜᱩᱸᱰᱩᱨᱤᱭᱟᱹ ᱟᱹᱛᱩ ᱨᱮ, ᱩᱱ ᱡᱚᱦᱚᱜ ᱫᱚᱠᱚ ᱴᱷᱟᱹᱣᱠᱟᱹᱭᱮᱫ ᱛᱟᱦᱮᱸᱫ ᱟᱹᱫᱤᱵᱟᱹᱥᱤ ᱠᱚᱫᱚ ᱟᱵᱚ ᱫᱚ ᱢᱤᱫᱴᱟᱝ ᱥᱮᱯᱟᱨᱮᱴ ᱨᱟᱡᱽ ᱵᱚ ᱵᱮᱱᱟᱣᱟ᱾ ᱱᱚᱣᱟ ᱩᱲᱤᱥᱥᱟ, ᱩᱱ ᱡᱚᱦᱚᱜ ᱫᱚ ᱱᱚᱣᱟ ᱢᱚᱭᱩᱨᱵᱷᱚᱸᱡᱽ ᱫᱚ ᱩᱲᱤᱥᱥᱟ ᱨᱮᱦᱚᱸ ᱵᱟᱝ ᱢᱮᱥᱟ ᱞᱮᱱᱟ, ᱪᱮ ᱱᱟᱛᱮ ᱵᱤᱦᱟᱨ ᱨᱮᱦᱚᱸ ᱵᱟᱝ ᱢᱮᱥᱟ ᱞᱮᱱ ᱛᱟᱦᱮᱸᱫ᱾ ᱚᱱᱟ ᱚᱠᱛᱚ ᱨᱮ ᱟᱵᱚ ᱱᱚᱰᱮ ᱠᱚ ᱢᱤᱪᱷᱤᱞ ᱠᱚ ᱫᱚᱦᱚ ᱞᱮᱫᱼᱟ᱾ ᱱᱩᱠᱩ ᱠᱚ ᱴᱷᱟᱹᱣᱠᱟᱹ ᱠᱮᱜᱼᱟ ᱡᱮ ᱟᱵᱚ ᱱᱚᱣᱟ ᱵᱷᱚᱸᱡᱽ ᱫᱤᱥᱚᱢ ᱫᱚ ᱚᱠᱟ ᱨᱮᱵᱚᱱ ᱢᱮᱥᱟᱭᱟ, ᱩᱲᱤᱥᱥᱟ ᱨᱮ ᱪᱮ ᱱᱟᱛᱮ ᱵᱤᱦᱟᱨ ᱨᱮ᱾ ᱢᱮᱱᱠᱷᱟᱱ ᱩᱱ ᱡᱚᱦᱚᱜ ᱫᱚ ᱡᱷᱟᱲᱠᱷᱚᱸᱰ ᱫᱤᱥᱚᱢ ᱫᱚ ᱵᱟᱝ ᱛᱟᱦᱮᱸ ᱠᱟᱱᱟ᱾ ᱛᱚᱵᱮ ᱩᱱᱠᱩ ᱟᱵᱚᱨᱮᱱ ᱢᱟᱹᱱᱟᱱ ᱜᱩᱱᱟᱱ ᱜᱚᱢᱠᱮ ᱠᱚ ᱡᱟᱦᱟᱸ ᱠᱚ ᱢᱮᱱ ᱠᱮᱜᱼᱟ, ᱵᱟᱝᱜᱮ, ᱟᱵᱚ ᱫᱚ ᱩᱲᱤᱥᱥᱟ ᱨᱮᱦᱚᱸ ᱵᱟᱵᱚᱱ ᱢᱮᱥᱟᱜᱼᱟ, ᱪᱮ ᱱᱟᱛᱮ ᱵᱤᱦᱟᱨ ᱨᱮᱦᱚᱸ ᱵᱟᱵᱚᱱ ᱢᱮᱥᱟᱜᱼᱟ, ᱟᱵᱚ ᱫᱚ ᱢᱤᱫᱴᱟᱝ ᱥᱮᱯᱟᱨᱮᱴ ᱥᱴᱮᱴ ᱡᱷᱟᱲᱠᱷᱚᱸᱰ ᱵᱚᱱ ᱵᱮᱱᱟᱣᱟ ᱢᱮᱱᱛᱮ ᱚᱱᱟ ᱠᱚ ᱴᱷᱟᱹᱣᱠᱟᱹᱭᱮᱫ ᱛᱟᱦᱮᱸᱫ᱾ ᱢᱮᱱᱠᱷᱟᱱ ᱳᱰᱤᱥᱟ ᱜᱚᱵᱷᱢᱮᱱᱴ ᱩᱱ ᱚᱢᱚᱞ ᱨᱮ ᱱᱚᱣᱟ ᱠᱟᱛᱷᱟ ᱡᱚᱠᱷᱚᱱ ᱟᱡᱟᱜ ᱞᱩᱛᱩᱨ ᱨᱮ ᱥᱮᱴᱮᱨᱮᱱᱟ, ᱛᱟᱢ ᱯᱩᱞᱤᱥ ᱯᱷᱳᱨᱥ ᱵᱷᱮᱡᱟ ᱠᱟᱛᱮᱫ ᱡᱟᱦᱳ ᱟᱞᱮ ᱱᱚᱣᱟ ᱜᱩᱸᱰᱩᱨᱤᱭᱟᱹ ᱜᱟᱰᱟ ᱱᱚᱣᱟ ᱥᱟᱦᱟᱨᱮ ᱟᱹᱛᱩ ᱛᱟᱦᱮᱸᱭᱮᱱᱟ, ᱜᱟᱰᱟ ᱦᱟᱱᱟ ᱥᱟᱦᱟᱨᱮ ᱢᱤᱫᱴᱟᱝ ᱯᱩᱲᱤᱭᱟᱹ ᱞᱮᱠᱟ ᱜᱚᱲᱟ ᱛᱟᱦᱮᱸ ᱠᱟᱱᱟ᱾ ᱚᱸᱰᱮ ᱦᱟᱱᱛᱮ ᱠᱷᱚᱱ ᱨᱟᱭᱨᱚᱝᱯᱩᱨ ᱯᱟᱦᱴᱟ ᱥᱮᱫ ᱠᱷᱚᱱ ᱯᱩᱞᱤᱥ ᱯᱷᱳᱨᱥ ᱜᱟᱹᱰᱤ ᱦᱮᱡ ᱮᱱᱟ᱾ ᱚᱱᱟᱛᱮ ᱦᱮᱡ ᱠᱟᱛᱮᱫ ᱱᱚᱣᱟ ᱜᱟᱰᱟ ᱯᱟᱨᱚᱢ ᱫᱚ ᱛᱟᱲᱟᱢ ᱠᱟᱛᱮ ᱠᱚ ᱥᱮᱴᱮᱨ ᱟᱠᱟᱱᱟ᱾ ᱛᱟᱲᱟᱢ ᱠᱟᱛᱮ ᱠᱚ ᱥᱮᱴᱮᱨ ᱟᱠᱟᱱ ᱡᱚᱠᱷᱚᱱ ᱟᱹᱫᱤᱵᱟᱹᱥᱤ ᱠᱚ ᱟᱵᱚᱨᱮᱱ ᱡᱟᱦᱟᱸ ᱛᱤᱱᱟᱹᱜ ᱠᱚ ᱢᱤᱴᱤᱝ ᱨᱮᱠᱚ ᱫᱩᱲᱩᱵ ᱞᱮᱱᱟ, ᱱᱩᱠᱩ ᱫᱚ ᱵᱟᱝ ᱠᱚ ᱵᱮᱨᱮᱫ ᱞᱮᱱᱟ᱾ ᱛᱚᱵᱮ ᱨᱮᱦᱚᱸ ᱥᱮᱴᱮᱨ ᱠᱟᱛᱮ ᱢᱤᱥ ᱯᱷᱟᱭᱨᱤᱝ ᱦᱩᱭ ᱞᱮᱱᱟ, ᱡᱟᱦᱟᱸ ᱵᱟᱲᱟᱭᱚᱜ ᱠᱟᱛᱷᱟ ᱟᱨ ᱠᱚ ᱟᱸᱡᱚᱢ ᱟᱠᱟᱫ ᱞᱮ ᱟᱞᱮ ᱦᱚᱸ᱾ ᱢᱤᱥ ᱯᱷᱟᱭᱨᱤᱝ ᱦᱩᱭ ᱞᱮᱱᱟ, ᱢᱮᱱᱠᱷᱟᱱ ᱟᱹᱫᱤᱵᱟᱹᱥᱤ ᱫᱚ ᱢᱤᱥ ᱯᱷᱟᱭᱨᱤᱝ ᱛᱮᱫᱚ ᱵᱟᱠᱚ ᱵᱚᱨᱚ ᱞᱮᱱ ᱛᱟᱦᱮᱸᱫ᱾ ᱟᱠᱚ ᱠᱚ ᱢᱮᱱᱮᱜᱼᱟ, ᱵᱟᱝᱜᱮ, ᱟᱵᱚᱨᱮᱱ ᱵᱚᱸᱜᱟ ᱵᱩᱨᱩ ᱫᱚᱠᱚ ᱥᱟᱹᱨᱤ ᱜᱮᱭᱟ ᱢᱮᱱᱛᱮ᱾ ᱛᱚᱵᱮ ᱩᱱ ᱨᱮᱫᱚ ᱱᱩᱱᱟᱹᱜ ᱥᱤᱠᱠᱷᱤᱛ ᱜᱮᱭᱟᱱ ᱦᱚᱲ ᱵᱟᱝ ᱠᱚ ᱛᱟᱦᱮᱸ ᱠᱟᱱᱟ᱾ ᱯᱷᱚᱞᱥ ᱯᱷᱟᱭᱨᱤᱝ ᱦᱩᱭ ᱞᱮᱱ ᱨᱮᱦᱚᱸ ᱵᱟᱠᱚ ᱵᱮᱨᱮᱫ ᱞᱮᱱᱟ᱾ ᱛᱚᱵᱮ ᱡᱚᱠᱷᱚᱱ ᱵᱟᱠᱚ ᱵᱮᱨᱮᱫ ᱞᱮᱱᱟ, ᱛᱟᱭᱚᱢ ᱫᱚ ᱥᱟᱢᱱᱟ ᱥᱟᱢᱱᱤ ᱜᱩᱞᱤ ᱠᱚ ᱪᱟᱞᱟᱣ ᱠᱮᱜᱼᱟ᱾ ᱪᱟᱞᱟᱣ ᱠᱮᱫ ᱛᱟᱭᱚᱢ ᱱᱚᱰᱮ ᱟᱭᱢᱟ ᱜᱮ ᱦᱚᱲ ᱠᱚ ᱜᱚᱡ ᱮᱱᱟ, ᱪᱷᱤᱱ ᱪᱷᱚᱛᱚᱨ ᱮᱱᱟ ᱠᱚ, ᱦᱟᱱᱛᱮ ᱱᱟᱛᱮ ᱠᱚ ᱫᱟᱹᱲ ᱠᱮᱜᱼᱟ, ᱮᱢᱟᱱ ᱠᱮᱜᱼᱟ ᱠᱚ᱾ ᱛᱚᱵᱮ ᱱᱚᱰᱮ ᱫᱩᱠ ᱫᱚ ᱱᱚᱣᱟ ᱜᱮ ᱛᱟᱦᱮᱸ ᱠᱟᱱᱟ, ᱟᱵᱚᱨᱮᱱ ᱠᱷᱮᱨᱣᱟᱲ ᱠᱚ ᱡᱟᱦᱟᱸ ᱠᱚ ᱛᱟᱦᱮᱸ ᱠᱟᱱᱟ ᱢᱤᱴᱤᱝ ᱨᱮ, ᱱᱩᱠᱩ ᱫᱚ ᱡᱚᱛᱚ ᱜᱮ ᱟᱜᱼᱥᱟᱨ ᱠᱟᱹᱯᱤ ᱛᱟᱨᱣᱟᱲᱮ ᱟᱛᱮ ᱠᱚ ᱦᱮᱡ ᱞᱮᱱᱟ᱾ ᱢᱮᱱᱠᱷᱟᱱ ᱟᱵᱚᱨᱮᱱ ᱜᱚᱢᱠᱮ ᱠᱚᱜᱮ ᱩᱱ ᱡᱚᱦᱚᱜ ᱠᱚ ᱢᱮᱛᱟᱫ ᱠᱚᱣᱟ, ᱟᱵᱚ ᱫᱚ ᱦᱟᱹᱛᱭᱟᱹᱨ ᱠᱚᱫᱚ ᱵᱟᱵᱚᱱ ᱤᱫᱤᱭᱟ, ᱱᱚᱣᱟ ᱫᱚ ᱡᱚᱛᱚ ᱜᱟᱰᱟ ᱛᱟᱦᱮᱸ ᱠᱟᱱᱟ, ᱜᱟᱰᱟ ᱫᱷᱟᱨᱮ ᱵᱟᱹᱞᱤ ᱨᱮᱠᱚ ᱛᱚᱯᱟ ᱞᱮᱫ ᱛᱟᱦᱮᱸᱫ᱾ ᱚᱠᱟ ᱯᱟᱦᱴᱟ ᱨᱮᱠᱚ ᱛᱚᱯᱟ ᱞᱮᱫᱼᱟ, ᱚᱱᱟ ᱯᱟᱦᱴᱟ ᱥᱮᱫ ᱠᱷᱚᱱ ᱜᱮ ᱯᱩᱞᱤᱥ ᱯᱷᱳᱨᱥ ᱠᱚ ᱦᱮᱡ ᱞᱮᱱ ᱛᱟᱦᱮᱸᱫ᱾ ᱚᱱᱟ ᱤᱫᱤ ᱠᱟᱛᱮ ᱱᱩᱠᱩ ᱵᱟᱝ ᱠᱚ ᱵᱮᱨᱮᱫ ᱫᱟᱲᱮ ᱟᱠᱟᱣᱫᱟ᱾ ᱛᱚᱵᱮ ᱟᱵᱚ ᱟᱹᱫᱤᱵᱟᱹᱥᱤ ᱫᱚ ᱟᱹᱰᱤ ᱱᱤᱨᱤᱦᱚ ᱦᱚᱲ ᱠᱟᱱᱟ ᱵᱚᱱ, ᱵᱩᱡᱷᱟᱹᱜ ᱦᱚᱲ ᱠᱟᱱᱟ ᱵᱚᱱ᱾ ᱩᱱ ᱡᱚᱦᱚᱜ ᱳᱰᱤᱥᱟ ᱥᱚᱨᱠᱟᱨ ᱵᱟᱭ ᱵᱩᱡᱷᱟᱹᱣ ᱞᱮᱱᱟ, ᱚᱱᱟ ᱚᱠᱟ ᱯᱟᱦᱴᱟ ᱨᱮ ᱦᱟᱹᱛᱤᱭᱟᱹᱨ ᱠᱚ ᱛᱚᱯᱟ ᱞᱮᱫ, ᱚᱱᱟ ᱯᱟᱦᱴᱟ ᱛᱮᱜᱮ ᱛᱟᱲᱟᱢ ᱠᱟᱛᱮ ᱠᱚ ᱯᱟᱨᱚᱢ ᱟᱠᱟᱱ ᱛᱮ ᱱᱚᱰᱮ ᱫᱚᱠᱚ ᱯᱷᱟᱭᱨᱤᱝ ᱜᱚᱡ ᱞᱮᱫ ᱠᱚᱣᱟ᱾ ᱛᱚᱵᱮ ᱚᱱᱮ ᱚᱱᱠᱟᱱ ᱟᱹᱰᱤ ᱫᱩᱠ ᱠᱟᱹᱦᱱᱤ ᱛᱟᱦᱮᱸ ᱠᱟᱱᱟ᱾ ᱡᱚᱠᱷᱚᱱ ᱠᱚ ᱜᱚᱡ ᱮᱱᱟ ᱦᱚᱲ ᱠᱚ, ᱱᱩᱠᱩᱣᱟᱜ ᱜᱚᱡ ᱦᱚᱲᱢᱚ ᱦᱚᱸ ᱞᱟᱥᱴ ᱨᱮ ᱰᱮᱰ ᱵᱚᱰᱤ ᱠᱚ ᱟᱠᱚ ᱚᱱᱟ ᱵᱷᱮᱱ ᱜᱟᱹᱰᱤ ᱠᱚ ᱟᱹᱪᱩᱨ ᱠᱟᱛᱮ ᱠᱚ ᱟᱹᱜᱩ ᱥᱮᱴᱮᱨ ᱠᱮᱫ ᱛᱮ ᱚᱱᱟ ᱰᱮᱰ ᱵᱚᱰᱤ ᱡᱚᱛᱚ ᱠᱚ ᱚᱨ ᱨᱟᱠᱟᱵ ᱞᱮᱜᱼᱟ᱾ ᱟᱨ ᱱᱚᱣᱟ ᱚᱠᱟ ᱥᱮᱫ ᱪᱟᱞᱟᱣ ᱞᱮᱱᱟ ᱛᱮᱦᱮᱧ ᱫᱷᱟᱹᱨᱤᱡ ᱱᱤᱥᱴᱟᱹ ᱠᱟᱛᱷᱟ ᱵᱟᱝ ᱵᱟᱲᱟᱭ ᱟᱠᱟᱱᱟ᱾ ᱛᱚᱵᱮ ᱩᱱᱠᱩ ᱩᱱᱩᱭᱦᱟᱹᱨ ᱤᱫᱤ ᱠᱟᱛᱮᱫ ᱜᱮ ᱚᱱᱟ ᱩᱱ ᱢᱟᱨᱟᱝ ᱜᱩᱞᱤᱠᱟᱸᱰ ᱦᱩᱭ ᱟᱠᱟᱱ ᱠᱷᱟᱹᱛᱤᱨ ᱛᱮ ᱛᱮᱦᱮᱧ ᱱᱚᱣᱟ ᱟᱞᱮ ᱜᱩᱸᱰᱩᱨᱤᱭᱟᱹ ᱟᱹᱛᱩ ᱫᱚ ᱤᱱᱟᱹ ᱦᱤᱞᱳᱜ ᱠᱷᱚᱱ ᱱᱚᱣᱟ ᱫᱚ ᱥᱚᱦᱤᱫ ᱜᱩᱸᱰᱩᱨᱤᱭᱟᱹ ᱟᱨ ᱵᱟᱝᱢᱟ ᱜᱚᱯᱚᱡ ᱜᱩᱸᱰᱩᱨᱤᱭᱟᱹ ᱧᱩᱢ ᱟᱹᱜᱩ ᱟᱠᱟᱱᱟ᱾ ᱚᱱᱟᱛᱮ ᱩᱱᱠᱩ ᱠᱚᱣᱟᱜ, ᱩᱱᱠᱩ ᱠᱚ ᱡᱤᱭᱟᱹᱛ ᱟᱠᱟᱱ, ᱟᱵᱚᱨᱮᱱ ᱦᱟᱯᱲᱟᱢ ᱠᱚ ᱡᱟᱦᱟᱸ ᱜᱩᱨ ᱟᱠᱟᱱ, ᱩᱱᱠᱩ ᱠᱚᱣᱟᱜ ᱩᱱᱩᱭᱦᱟᱹᱨ ᱤᱫᱤ ᱠᱟᱛᱮᱫ ᱥᱮᱨᱢᱟ ᱠᱮ ᱥᱮᱨᱢᱟ ᱟᱞᱮ ᱱᱚᱣᱟ ᱡᱤᱭᱟᱹᱛ ᱩᱱᱩᱭᱦᱟᱹᱨ ᱠᱚᱢᱤᱴᱤ ᱟᱨ ᱵᱟᱝᱢᱟ ᱟᱭᱢᱟ ᱵᱤᱦᱟᱨ, ᱵᱮᱝᱜᱚᱞ, ᱳᱰᱤᱥᱟ, ᱡᱷᱟᱲᱠᱷᱚᱸᱰ, ᱟᱥᱟᱢ ᱥᱮᱫ ᱠᱷᱚᱱ ᱦᱚᱲ ᱠᱚ ᱦᱤᱡᱩᱜ ᱠᱟᱱᱟ ᱱᱚᱣᱟ ᱡᱟᱭᱜᱟ ᱛᱮ, ᱴᱷᱟᱶ ᱛᱮ᱾ ᱩᱱᱠᱩ ᱦᱚᱸᱠᱚ ᱵᱟᱲᱟᱭ ᱤᱫᱤᱭᱮᱫᱼᱟ ᱥᱟᱹᱨᱤ ᱡᱤᱱᱤᱥ ᱫᱚ ᱥᱟᱹᱨᱤ ᱱᱚᱣᱟ ᱦᱩᱭ ᱞᱮᱱᱟ ᱪᱮ ᱵᱟᱝ ᱜᱮ᱾ ᱚᱱᱟ ᱤᱫᱤ ᱠᱟᱛᱮᱫ ᱱᱚᱰᱮ ᱥᱮᱨᱢᱟᱠᱤᱭᱟᱹ ᱱᱚᱣᱟ ᱥᱚᱦᱤᱫ ᱫᱤᱵᱚᱥ ᱫᱚ ᱱᱚᱣᱟ ᱜᱩᱸᱰᱩᱨᱤᱭᱟᱹ ᱟᱹᱛᱩ ᱨᱮᱞᱮ ᱢᱟᱱᱟᱣ ᱟᱹᱜᱩᱭᱮᱫᱼᱟ᱾ ᱛᱚᱵᱮ ᱱᱚᱜᱼᱚ ᱱᱚᱝᱠᱟᱱ ᱟᱹᱰᱤ ᱢᱟᱨᱟᱝ ᱫᱩᱠ ᱦᱟᱨᱠᱮᱛ ᱠᱟᱹᱦᱱᱤ ᱛᱟᱞᱟᱨᱮ ᱱᱤᱛᱚᱜ ᱡᱟᱦᱟᱸ ᱞᱮᱠᱟ ᱪᱟᱞᱟᱜ ᱠᱟᱱᱟ ᱨᱟᱡᱽᱟᱹᱨᱤ, ᱟᱵᱚ ᱱᱚᱰᱮ ᱩᱱ ᱡᱚᱦᱚᱜ ᱡᱟᱦᱳ ᱜᱩᱞᱤᱠᱟᱸᱰ, ᱯᱷᱟᱭᱨᱤᱝ ᱠᱟᱛᱮ ᱨᱮᱦᱚᱸ ᱱᱚᱣᱟ ᱟᱵᱚ ᱵᱷᱚᱸᱡᱽ ᱫᱤᱥᱚᱢ ᱢᱚᱭᱩᱨᱵᱷᱚᱸᱡᱽ ᱨᱮᱠᱚ ᱢᱮᱥᱟ ᱦᱚᱪᱚ ᱟᱠᱟᱫᱼᱟ᱾ ᱛᱚᱵᱮ ᱡᱟᱦᱟᱸ ᱞᱮᱠᱟ ᱚᱱᱟ ᱤᱫᱤ ᱠᱟᱛᱮ ᱦᱟᱱᱛᱮ ᱥᱚᱲᱮᱭᱠᱚᱲᱟ ᱠᱷᱚᱨᱥᱚᱣᱟ ᱨᱮᱦᱚᱸ ᱛᱟᱦᱮᱸ ᱠᱟᱱᱟ ᱡᱟᱱᱩᱣᱟᱨᱤ 1 ᱛᱟᱹᱨᱤᱠᱷ ᱢᱤᱫᱴᱟᱝ ᱜᱩᱞᱤᱠᱟᱸᱰ᱾ ᱩᱱᱠᱩ ᱱᱤᱛᱚᱝ ᱱᱚᱝᱠᱟ ᱦᱟᱹᱴᱤᱧ ᱦᱟᱹᱯᱟᱹᱴᱤᱧ ᱢᱮᱱᱟᱜ ᱟᱠᱟᱫ ᱵᱚᱱᱟ᱾ ᱠᱤᱪᱷᱤ ᱜᱟᱱ ᱦᱚᱲ ᱫᱚ ᱦᱟᱱᱟ ᱯᱟᱦᱴᱟ ᱨᱮ, ᱩᱱ ᱡᱚᱦᱚᱜ ᱵᱤᱦᱟᱨ ᱵᱟᱝᱢᱟ ᱱᱤᱛᱚᱜ ᱡᱷᱟᱲᱠᱷᱚᱸᱰ ᱡᱟᱦᱟᱸ ᱵᱚ ᱢᱮᱛᱟᱜ ᱠᱟᱱᱟ, ᱚᱱᱟ ᱯᱟᱦᱴᱟ ᱨᱮᱠᱚ ᱛᱟᱦᱮᱸ ᱠᱟᱱᱟ᱾ ᱟᱨ ᱱᱩᱭ ᱵᱷᱚᱸᱡᱽ ᱫᱤᱥᱚᱢ ᱫᱚ ᱩᱲᱤᱥᱥᱟ ᱯᱚᱱᱚᱛ ᱨᱮᱠᱚ ᱢᱮᱥᱟ ᱠᱮᱫᱟ ᱡᱳᱨ ᱡᱚᱵᱚᱨ ᱩᱲᱤᱥᱥᱟ ᱜᱚᱵᱷᱢᱮᱱᱴ᱾ ᱟᱹᱰᱤ ᱟᱹᱰᱤ ᱥᱟᱨᱦᱟᱣ ᱢᱟᱱᱚᱛᱟᱱ ᱠᱷᱮᱞᱟᱨᱟᱢ ᱢᱟᱨᱰᱤ ᱜᱚᱢᱠᱮ ᱛᱤᱠᱤᱱ ᱴᱷᱮᱱ ᱠᱷᱚᱱ ᱟᱵᱚ ᱟᱹᱰᱤ ᱜᱚᱱᱚᱝ ᱟᱱᱟᱜ ᱟᱨ ᱜᱟᱵᱮ ᱟᱱᱟᱜ ᱠᱟᱛᱷᱟ ᱵᱚᱱ ᱟᱸᱡᱚᱢ ᱥᱟᱢᱜᱮ ᱠᱮᱜᱼᱟ᱾ ᱟᱫᱚ ᱜᱚᱢᱠᱮ, ᱛᱮᱦᱮᱧ ᱱᱚᱰᱮ ᱢᱤᱫᱴᱟᱝ ᱥᱢᱨᱩᱛᱤ ᱠᱷᱚᱢᱵᱚ ᱞᱮᱠᱟ ᱦᱚᱸ ᱵᱟᱭ ᱧᱮᱞᱚᱜ ᱠᱟᱱᱟ ᱱᱚᱣᱟ ᱟᱵᱚ ᱡᱤᱭᱟᱹᱛ ᱴᱷᱟᱶ ᱨᱮ, ᱱᱚᱣᱟ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱚᱱᱟ ᱢᱟ ᱪᱮᱫ ᱱᱚᱣᱟ ᱠᱚᱫᱚ ᱵᱟᱭ ᱛᱟᱦᱮᱱ ᱨᱮᱦᱚᱸ ᱴᱷᱤᱠ ᱜᱮᱭᱟ? ᱚᱱᱟ ᱨᱮᱱᱟᱜ ᱫᱚ ᱟᱹᱛᱩ ᱦᱚᱲ ᱠᱚᱢᱤᱴᱤ ᱦᱚᱸᱭ ᱨᱟᱜ ᱦᱚᱢᱚᱨᱮᱜᱼᱟ, ᱫᱤᱥᱚᱢ ᱦᱚᱲ ᱠᱚ ᱨᱟᱜᱮᱜᱼᱟ᱾ ᱢᱮᱱᱠᱷᱟᱱ ᱟᱭᱢᱟ ᱱᱮᱛᱟ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱢᱚᱪᱟ ᱛᱮᱫᱚ ᱠᱚ ᱨᱚᱲ ᱦᱚᱴᱚ ᱠᱟᱜ ᱠᱟᱱᱟ, ᱟᱯᱮ ᱛᱤᱱᱟᱹᱜ ᱦᱚᱲ ᱠᱚ ᱜᱚᱡ ᱞᱮᱱᱟ ᱩᱱᱠᱩᱣᱟᱜ ᱮᱰᱨᱮᱥ ᱠᱟᱞᱮᱠᱥᱚᱱ ᱯᱮ, ᱩᱱᱠᱩᱣᱟᱜ ᱧᱩᱛᱩᱢ, ᱟᱹᱛᱩ ᱧᱩᱛᱩᱢ, ᱟᱨ ᱛᱤᱱᱟᱹᱜ ᱦᱚᱲ ᱠᱚ ᱜᱚᱡ ᱜᱩᱨ ᱟᱠᱟᱱᱟ ᱩᱱᱠᱩ ᱧᱩᱛᱩᱢ ᱛᱮ ᱱᱚᱣᱟ ᱢᱤᱫᱴᱟᱝ ᱥᱢᱨᱩᱛᱤ ᱵᱷᱚᱵᱚᱱ ᱵᱚᱱ ᱵᱮᱱᱟᱣᱟ, ᱠᱷᱩᱱᱴᱤ ᱵᱚᱱ ᱵᱮᱱᱟᱣᱟ᱾ ᱢᱮᱱᱠᱷᱟᱱ ᱚᱱᱟ ᱫᱚ ᱨᱚᱲ ᱠᱟᱛᱮ ᱨᱚᱲ ᱨᱮᱜᱮ ᱛᱟᱦᱮᱱ ᱠᱟᱱᱟ᱾ ᱡᱚᱛᱚ ᱜᱮ ᱱᱚᱝᱠᱟ ᱮᱲᱮ ᱫᱚᱦᱚ ᱠᱟᱛᱮ ᱛᱮᱦᱮᱧ ᱫᱷᱟᱹᱨᱤᱡ ᱱᱚᱜᱼᱚᱭ 77 ᱥᱟᱞ ᱦᱩᱭᱮᱱ ᱜᱮᱭᱟ᱾ ᱟᱞᱮ ᱱᱚᱣᱟ ᱥᱚᱦᱤᱫ ᱫᱤᱵᱚᱥ, ᱛᱚᱵᱮ ᱚᱠᱚᱭ ᱦᱚᱸ ᱱᱟᱜ ᱠᱟᱹᱢᱤ ᱨᱮᱫᱚ ᱟᱹᱣᱨᱤ ᱠᱚ ᱥᱟᱠᱥᱮᱥ ᱞᱮᱭᱟ᱾ ᱟᱨ ᱚᱱᱟ ᱢᱟ ᱟᱹᱰᱤ ᱢᱟᱨᱟᱝ ᱫᱩᱠ ᱟᱞᱮ ᱞᱟᱹᱜᱤᱫ ᱛᱟᱦᱮᱱ ᱠᱟᱱᱟ᱾ ᱪᱤᱠᱟᱹᱛᱮ ᱱᱩᱠᱩ ᱤᱫᱤ ᱠᱟᱛᱮᱱ ᱟᱞᱮ ᱛᱮᱦᱮᱧ ᱥᱚᱦᱤᱫ ᱫᱤᱵᱚᱥ ᱡᱚᱛᱚ ᱥᱮᱨᱢᱟ ᱞᱮ ᱢᱟᱱᱟᱣ ᱟᱹᱜᱩᱭᱮᱫᱼᱟ 6 ᱯᱷᱮᱵᱽᱨᱩᱣᱟᱨᱤ, ᱚᱱᱟ ᱩᱭᱦᱟᱹᱨ ᱦᱤᱡᱩᱜ ᱠᱟᱱ ᱜᱮᱭᱟ, ᱢᱮᱱᱠᱷᱟᱱ ᱱᱚᱣᱟ ᱨᱮ ᱥᱟᱹᱨᱤ ᱦᱚᱲ ᱟᱨ ᱡᱟᱦᱟᱸᱭ ᱴᱷᱟᱹᱣᱠᱟᱹ ᱦᱚᱲ ᱵᱟᱝᱞᱮ ᱧᱟᱢ ᱫᱟᱲᱮᱭᱟᱭ ᱠᱟᱱ ᱠᱷᱟᱹᱛᱤᱨ ᱛᱮᱦᱮᱧ ᱠᱚᱢᱤᱴᱤ ᱱᱩᱱᱟᱹᱜ ᱦᱟᱞᱟᱠ ᱦᱟᱨᱠᱮᱛ ᱨᱮ ᱨᱟᱜ ᱦᱚᱢᱚᱨᱮᱜᱼᱟᱭ ᱫᱤᱥᱚᱢ ᱦᱚᱲ ᱴᱷᱮᱱ ᱡᱮ ᱜᱚᱲᱚᱭ ᱠᱷᱚᱡᱚᱜ ᱠᱟᱱ ᱜᱮᱭᱟᱭ᱾ ᱟᱹᱰᱤ ᱟᱹᱰᱤ ᱥᱟᱨᱦᱟᱣ ᱜᱚᱢᱠᱮ, ᱡᱟᱦᱳ ᱢᱮᱱᱫᱚ ᱜᱟᱵᱮᱭᱟᱱᱟᱜ ᱠᱟᱛᱷᱟ ᱟᱵᱚ ᱥᱟᱱᱟᱢ ᱫᱤᱥᱚᱢ ᱦᱚᱲ ᱛᱟᱞᱟ ᱨᱮᱵᱤᱱ ᱟᱹᱲᱛᱤ ᱥᱚᱫᱚᱨᱟᱫ ᱵᱚᱱᱟ᱾ ᱟᱫᱚ ᱱᱚᱜᱼᱚᱭ ᱢᱤᱫᱴᱟᱝ ᱥᱢᱨᱩᱛᱤ ᱡᱟᱦᱟᱸ ᱠᱷᱚᱢᱵᱚ ᱪᱮ ᱠᱷᱩᱱᱴᱤ, ᱡᱤᱭᱟᱹᱛ ᱠᱷᱩᱱᱴᱤ, ᱚᱱᱟ ᱢᱟ ᱵᱟᱹᱱᱩᱜ ᱟᱠᱟᱫ ᱜᱮᱭᱟ᱾ ᱢᱮᱱᱠᱷᱟᱱ ᱫᱩᱠ ᱨᱮᱱᱟᱜ ᱠᱟᱛᱷᱟ, ᱱᱚᱣᱟ ᱟᱵᱚ ᱠᱟᱛᱷᱟ ᱠᱟᱛᱷᱟ ᱛᱟᱞᱟ ᱨᱮᱜᱮ ᱢᱮᱱᱟᱜ ᱟᱠᱟᱫᱼᱟ ᱡᱮ ᱜᱩᱸᱰᱩᱨᱤᱭᱟᱹ ᱫᱚ ᱢᱤᱫᱴᱟᱝ ᱥᱚᱦᱤᱫ ᱜᱩᱸᱰᱩᱨᱤᱭᱟᱹ ᱠᱟᱱᱟ᱾ ᱢᱮᱱᱠᱷᱟᱱ ᱱᱟ ᱱᱚᱰᱮ ᱥᱮᱱᱴᱨᱟᱞ ᱜᱚᱵᱷᱢᱮᱱᱴ, ᱱᱟ ᱥᱴᱮᱴ ᱜᱚᱵᱷᱢᱮᱱᱴ ᱯᱟᱦᱴᱟ ᱥᱮᱱ ᱠᱷᱚᱱ, ᱨᱮᱵᱷᱮᱱᱤᱭᱩ ᱰᱤᱯᱟᱨᱴᱢᱮᱱᱴ ᱯᱟᱦᱴᱟ ᱥᱮᱱ ᱠᱷᱚᱱ ᱡᱮ ᱱᱚᱣᱟ ᱫᱚ ᱵᱟᱠᱚ ᱧᱩᱛᱩᱢ ᱪᱷᱟᱹᱴᱭᱟᱹᱨ ᱟᱠᱟᱫᱼᱟ ᱡᱮ ᱥᱚᱦᱤᱫ ᱜᱩᱸᱰᱩᱨᱤᱭᱟᱹ ᱠᱟᱱᱟ ᱢᱮᱱᱛᱮ᱾ ᱠᱷᱟᱹᱞᱤ ᱟᱵᱚ ᱡᱟᱦᱟᱸᱭ ᱦᱚᱲ ᱜᱮᱵᱚᱱ ᱵᱟᱰᱟᱭᱟ, ᱠᱷᱟᱥ ᱠᱟᱛᱮ ᱟᱹᱫᱤᱵᱟᱹᱥᱤ ᱥᱟᱱᱛᱟᱲ ᱞᱟᱲᱠᱟ ᱢᱟᱦᱞᱮ ᱢᱩᱸᱰᱟᱹ ᱱᱚᱰᱮ ᱠᱚ ᱜᱚᱯᱚᱡ ᱞᱮᱱᱟ, ᱱᱚᱣᱟ ᱫᱚ ᱡᱤᱭᱟᱹᱛ ᱢᱟᱦᱟ ᱠᱟᱱᱟ, ᱥᱚᱦᱤᱫ ᱜᱩᱸᱰᱩᱨᱤᱭᱟᱹ ᱠᱟᱱᱟ᱾ ᱛᱚ ᱜᱚᱵᱷᱢᱮᱱᱴ ᱯᱟᱦᱴᱟ ᱠᱷᱚᱱ ᱥᱯᱮᱥᱟᱞ ᱚᱱᱠᱟ ᱪᱮᱫᱟᱜ ᱚᱱᱠᱟ ᱵᱟᱠᱚ ᱧᱩᱛᱩᱢ ᱪᱷᱟᱹᱴᱭᱟᱹᱨ ᱟᱠᱟᱫᱼᱟ ᱡᱮ ᱱᱚᱣᱟ ᱫᱚ ᱜᱩᱸᱰᱩᱨᱤᱭᱟᱹ ᱞᱮᱸᱜᱟ ᱯᱟᱦᱴᱟ ᱨᱮ ᱥᱚᱦᱤᱫ ᱚᱞᱚᱜ ᱢᱟ ᱢᱮᱱᱛᱮ, ᱪᱮ ᱟᱹᱛᱩ ᱵᱚᱞᱚᱱ ᱯᱟᱦᱴᱟ ᱨᱮᱦᱚᱸ ᱥᱚᱦᱤᱫ ᱜᱩᱸᱰᱩᱨᱤᱭᱟᱹ ᱱᱮᱢ ᱯᱞᱮᱴ ᱠᱚᱦᱚᱸ ᱵᱟᱹᱱᱩᱜᱼᱟ? ᱛᱚ ᱱᱚᱝᱠᱟ ᱡᱩᱫᱤ ᱡᱟᱦᱟᱸᱭ ᱯᱷᱚᱨᱮᱱ ᱠᱷᱚᱱ ᱡᱩᱫᱤ ᱨᱤᱥᱟᱨᱪ ᱞᱟᱹᱜᱤᱫ ᱦᱚᱲ ᱠᱚ ᱦᱤᱡᱩᱜᱼᱟ, ᱩᱱᱠᱩ ᱟᱬᱟ ᱵᱟᱬᱟ ᱧᱚᱜᱚᱜ ᱟᱠᱚ ᱡᱮ ᱪᱮᱫ ᱦᱚᱸ ᱚᱱᱠᱟᱱ ᱡᱤᱱᱤᱥ ᱵᱟᱭ ᱵᱟᱰᱟᱭᱚᱜ ᱠᱟᱱᱟ᱾ ᱛᱚ ᱱᱚᱣᱟ ᱤᱫᱤ ᱠᱟᱛᱮᱱ ᱡᱮ ᱥᱚᱨᱠᱟᱨ ᱦᱚᱸ ᱱᱚᱣᱟ ᱫᱚ ᱢᱤᱫᱴᱟᱝ ᱥᱚᱦᱤᱫ ᱜᱩᱸᱰᱩᱨᱤᱭᱟᱹᱭ ᱪᱷᱟᱹᱴᱭᱟᱹᱨ ᱥᱟᱹᱜᱩᱱ ᱢᱟ ᱢᱮᱱᱛᱮ ᱨᱟᱡᱚᱠᱤᱭᱚ ᱥᱚᱱᱢᱟᱱ ᱞᱮᱠᱟ, ᱱᱚᱣᱟ ᱤᱫᱤ ᱠᱟᱛᱮᱱ ᱟᱹᱵᱤᱱ ᱪᱮᱫ ᱢᱮᱱ ᱥᱟᱱᱟ ᱵᱤᱱᱟ? ᱱᱚᱣᱟ ᱢᱟ ᱱᱚᱜᱼᱚ ᱱᱚᱝᱠᱟ ᱠᱟᱱᱟ ᱠᱟᱛᱷᱟ, ᱟᱵᱚ ᱡᱟᱦᱟᱸ ᱛᱤᱱᱟᱹᱜ ᱟᱹᱫᱤᱵᱟᱹᱥᱤ ᱠᱚᱣᱟᱜ ᱢᱮᱫ ᱠᱷᱚᱱ ᱢᱮᱫ ᱫᱟᱜ ᱡᱚᱨᱚᱜ ᱠᱟᱱᱟ, ᱢᱟᱭᱟᱢ ᱞᱤᱸᱡᱤ ᱞᱮᱱᱟ, ᱱᱩᱠᱩ ᱦᱚᱲ ᱜᱮ ᱛᱮᱦᱮᱧ ᱡᱟᱦᱟᱸ ᱛᱤᱱᱟᱹᱜ ᱵᱚᱱ ᱵᱟᱲᱟᱭ ᱟᱠᱟᱫᱼᱟ, ᱢᱤᱴᱤᱝ ᱨᱮ, ᱨᱚᱯᱚᱲ ᱨᱮ, ᱠᱟᱛᱷᱟ ᱠᱟᱛᱷᱟ ᱛᱮᱜᱮ ᱵᱚᱱ ᱪᱟᱨᱪᱟᱭᱮᱫᱼᱟ, ᱡᱟᱦᱳ ᱜᱩᱸᱰᱩᱨᱤᱭᱟᱹ ᱨᱮ ᱜᱚᱯᱚᱡ ᱦᱩᱭ ᱞᱮᱱᱟ᱾ ᱛᱤᱥᱚᱜ ᱜᱚᱯᱚᱡ ᱦᱩᱭᱱᱟ, ᱠᱩᱞᱤ ᱠᱩᱯᱩᱞᱤ ᱠᱟᱛᱮ ᱠᱚ ᱵᱟᱲᱟᱭ ᱫᱟᱲᱮᱭᱟᱜ ᱠᱟᱱᱟ 1949 ᱯᱷᱮᱵᱽᱨᱩᱣᱟᱨᱤ 6᱾ ᱢᱮᱱᱠᱷᱟᱱ ᱥᱚᱨᱠᱟᱨ ᱯᱟᱦᱴᱟ ᱥᱮᱫ ᱠᱷᱚᱱ ᱫᱚ ᱱᱚᱰᱮ ᱫᱚ ᱢᱤᱫᱴᱟᱝ ᱡᱤᱱᱤᱥ ᱧᱮᱞᱚᱜ ᱠᱟᱱᱟ, ᱡᱟᱦᱟᱸ ᱠᱚ ᱢᱮᱱᱮᱫᱼᱟ ᱯᱟᱛᱚᱨ ᱚᱱᱛᱚᱨ᱾ ᱟᱵᱚ ᱟᱹᱫᱤᱵᱟᱹᱥᱤ ᱫᱚ ᱟᱹᱫᱤᱵᱟᱹᱥᱤ ᱞᱮᱠᱟᱜᱮ ᱧᱮᱞᱮᱫ ᱵᱚᱱᱟᱭ, ᱛᱮᱦᱮᱧ ᱫᱷᱟᱹᱨᱤᱡ ᱱᱚᱣᱟ ᱥᱤᱠᱨᱩᱛᱤ ᱵᱟᱭ ᱮᱢ ᱫᱟᱲᱮ ᱟᱠᱟᱣᱟᱫᱼᱟ ᱜᱩᱸᱰᱩᱨᱤᱭᱟᱹ ᱫᱚ ᱢᱤᱫᱴᱟᱝ ᱥᱚᱦᱤᱫ ᱜᱩᱸᱰᱩᱨᱤᱭᱟᱹ ᱠᱟᱱᱟ ᱢᱮᱱᱛᱮ᱾ ᱡᱟᱦᱟᱸ ᱞᱮᱠᱟ ᱱᱤᱭᱟᱹ ᱡᱟᱯᱟᱜ ᱨᱮᱜᱮ ᱰᱟᱦᱟᱨᱰᱤ ᱰᱟᱸᱰᱵᱩᱥ ᱢᱮᱱᱟᱜᱼᱟ, ᱯᱚᱱᱰᱤᱛ ᱜᱩᱨᱩ ᱜᱚᱢᱠᱮ ᱨᱚᱜᱷᱩᱱᱟᱛᱷ ᱢᱩᱨᱢᱩ ᱛᱟᱹᱠᱤᱱᱟᱜ ᱟᱹᱛᱩ ᱫᱤᱥᱚᱢ ᱦᱚᱸ, ᱩᱱᱠᱤᱱᱟᱜ ᱡᱟᱦᱟᱸ ᱪᱤᱠᱤ ᱤᱫᱤ ᱠᱟᱛᱮ ᱪᱷᱟᱨᱟᱣ ᱟᱠᱟᱱᱟ ᱫᱤᱥᱚᱢ ᱨᱮ ᱟᱹᱠᱤᱱᱟᱜ ᱪᱤᱠᱤ, ᱚᱱᱟ ᱤᱫᱤ ᱠᱟᱛᱮ ᱱᱟᱥᱮ ᱢᱟᱹᱱ ᱮ ᱧᱟᱢ ᱟᱠᱟᱫ ᱨᱮᱦᱚᱸ, ᱱᱚᱣᱟ ᱱᱟᱜᱟᱢ ᱨᱮ ᱛᱮᱦᱮᱧ ᱫᱷᱟᱹᱨᱤᱡ ᱟᱵᱚᱣᱟᱜ ᱴᱷᱟᱶ ᱟᱵᱚ ᱟᱹᱫᱤᱵᱟᱹᱥᱤ ᱵᱟᱝᱵᱚᱱ ᱚᱞ ᱛᱚᱞ ᱫᱚᱦᱚ ᱟᱠᱟᱫ ᱠᱷᱟᱹᱛᱤᱨ ᱛᱮ ᱪᱤᱞᱤ ᱦᱚᱲ ᱦᱚᱸ ᱱᱟᱜ ᱚᱱᱠᱟ ᱫᱚ ᱥᱚᱨᱠᱟᱨᱤ ᱯᱟᱦᱴᱟ ᱥᱮᱫ ᱠᱷᱚᱱ ᱫᱚ ᱵᱟᱝ ᱠᱚ ᱵᱟᱲᱟᱭ ᱟᱠᱟᱫ ᱛᱮ ᱠᱷᱟᱹᱛᱤᱨ ᱯᱟᱞᱮᱱ ᱛᱮᱦᱮᱧ ᱫᱚ ᱱᱟᱜ ᱜᱩᱸᱰᱩᱨᱤᱭᱟᱹ ᱫᱚ ᱱᱟᱜ ᱥᱚᱦᱤᱫ ᱜᱩᱸᱰᱩᱨᱤᱭᱟᱹ ᱫᱚ ᱢᱟᱱᱱᱚᱛᱟ ᱵᱟᱭ ᱮᱢ ᱫᱟᱲᱮ ᱠᱟᱣᱫᱟ ᱥᱮᱱᱴᱨᱟᱞ ᱜᱚᱵᱷᱢᱮᱱᱴ ᱪᱮ ᱥᱴᱮᱴ ᱜᱚᱵᱷᱢᱮᱱᱴ᱾ ᱚᱱᱟ ᱫᱚ ᱱᱟᱜ, ᱚᱱᱟ ᱦᱚᱸ ᱟᱹᱰᱤ ᱢᱟᱨᱟᱝ ᱫᱩᱠ ᱠᱟᱛᱷᱟ ᱠᱟᱱ ᱜᱮᱭᱟ᱾ ᱴᱷᱤᱠ ᱜᱮᱭᱟ ᱜᱚᱢᱠᱮ, ᱟᱹᱰᱤ ᱟᱭᱢᱟ ᱥᱟᱨᱦᱟᱣ᱾ ᱟᱫᱚ ᱢᱟ ᱟᱵᱚᱣᱟᱜ ᱱᱚᱣᱟ ᱠᱩᱯᱞᱤ ᱨᱚᱯᱚᱲ ᱟᱠᱷᱲᱟ ᱵᱟᱹᱭ ᱵᱟᱹᱭᱛᱮ ᱵᱤᱫᱟᱹᱭ ᱵᱚᱱ ᱤᱫᱤᱭᱟ᱾ ᱟᱫᱚ ᱢᱩᱪᱟᱹᱫ ᱵᱮᱲᱟ ᱨᱮ ᱟᱹᱵᱤᱱ ᱴᱷᱮᱱ ᱱᱮᱦᱚᱨ ᱛᱟᱦᱮᱱ ᱠᱟᱱᱟ, ᱥᱟᱨᱱᱟ ᱢᱤᱰᱤᱭᱟ ᱛᱟᱞᱟᱛᱮ ᱫᱤᱥᱚᱢ ᱦᱚᱲ ᱠᱚ ᱟᱹᱵᱤᱱ ᱱᱚᱣᱟ ᱡᱤᱭᱟᱹᱛ ᱢᱟᱦᱟ ᱤᱫᱤ ᱠᱟᱛᱮᱱ ᱡᱟᱦᱟᱱᱟᱜ ᱥᱟᱸᱫᱮᱥ ᱡᱩᱫᱤ ᱠᱷᱟᱴᱚ ᱢᱟᱪᱷᱟ ᱛᱮᱵᱤᱱ ᱵᱟᱹᱜᱤᱭᱟᱠᱚᱣᱟ, ᱤᱱᱟᱹ ᱠᱷᱟᱱ ᱵᱤᱱ ᱵᱟᱹᱜᱤ ᱫᱟᱲᱮᱭᱟᱠᱚᱣᱟ᱾ ᱛᱚ ᱟᱹᱞᱤᱧ ᱯᱟᱦᱴᱟ ᱥᱮᱫ ᱠᱷᱚᱱ ᱥᱟᱨᱱᱟ ᱢᱤᱰᱤᱭᱟ ᱟᱹᱰᱤ ᱡᱳᱨ ᱞᱤᱧ ᱥᱟᱨᱦᱟᱣᱮᱭᱟ, ᱪᱮᱫᱟᱜ ᱥᱮ ᱱᱩᱠᱤᱱᱟᱜ ᱡᱟᱦᱟᱸ ᱛᱤᱥ ᱠᱷᱚᱱ ᱟᱹᱠᱤᱱᱟᱜ ᱪᱮᱱᱮᱞ ᱢᱮᱱᱟᱜ ᱟᱠᱟᱫᱼᱟ, ᱟᱹᱠᱤᱱ ᱱᱚᱣᱟ ᱟᱹᱛᱩ ᱛᱮᱠᱤᱱ ᱞᱮᱵᱮᱫ ᱤᱫᱤᱭᱮᱫ ᱜᱮᱭᱟ᱾ ᱟᱨ ᱱᱚᱰᱮᱱᱟᱜ ᱠᱟᱹᱢᱤ ᱦᱚᱨᱟ ᱡᱟᱦᱟᱸ ᱛᱤᱱᱟᱹᱜ ᱦᱩᱭᱩᱜ ᱠᱟᱱᱟ, ᱱᱚᱣᱟ ᱡᱚᱛᱚ ᱞᱮᱠᱟᱱᱟᱜ ᱠᱟᱛᱷᱟ ᱟᱹᱠᱤᱱᱟᱜ ᱪᱮᱱᱮᱞ ᱨᱮᱠᱤᱱ ᱥᱚᱫᱚᱨᱮᱜᱼᱟ, ᱫᱤᱥᱚᱢ ᱦᱚᱲ ᱠᱤᱱ ᱵᱟᱲᱟᱭ ᱦᱚᱪᱚᱭᱮᱫ ᱠᱚᱣᱟ᱾ ᱟᱫᱚ ᱚᱱᱟᱛᱮ ᱟᱞᱮ ᱥᱚᱦᱤᱫ ᱠᱚᱢᱤᱴᱤ ᱟᱨ ᱵᱟᱝᱢᱟ ᱟᱹᱞᱤᱧ ᱯᱟᱦᱴᱟ ᱥᱮᱫ ᱠᱷᱚᱱ ᱥᱟᱨᱱᱟ ᱢᱤᱰᱤᱭᱟ ᱥᱟᱭ ᱥᱟᱭ ᱞᱤᱧ ᱥᱟᱨᱦᱟᱣᱮᱭᱟ᱾ ᱟᱨ ᱱᱚᱝᱠᱟ ᱜᱮ ᱟᱹᱠᱤᱱᱟᱜ ᱠᱟᱹᱢᱤ ᱦᱚᱨᱟ ᱦᱚᱸ ᱡᱟᱣᱜᱮ ᱡᱤᱭᱟᱹᱛ ᱛᱚᱸᱜᱮ ᱠᱤᱱ ᱫᱚᱦᱚ ᱠᱟᱜ ᱢᱟ ᱟᱨ ᱱᱚᱝᱠᱟ ᱜᱮ ᱫᱤᱥᱚᱢ ᱦᱚᱲ ᱠᱤᱱ ᱵᱟᱲᱟᱭ ᱦᱚᱪᱚ ᱠᱚᱢᱟ ᱡᱮ ᱵᱩᱜᱤ ᱵᱟᱹᱲᱤᱡ ᱫᱩᱠ ᱥᱩᱠ ᱠᱷᱚᱵᱚᱨ ᱦᱮᱡ ᱠᱟᱛᱮ ᱠᱤᱱ ᱥᱚᱫᱚᱨ ᱟᱵᱚᱱ ᱢᱟ᱾ ᱚᱱᱟᱜᱮ ᱟᱞᱮ ᱯᱟᱦᱴᱟ ᱥᱮᱫ ᱠᱷᱚᱱ ᱞᱮ ᱱᱮᱦᱚᱨ ᱛᱟᱦᱮᱸᱭᱮᱱᱟ᱾ ᱟᱹᱰᱤ ᱟᱹᱰᱤ ᱥᱟᱨᱦᱟᱣ ᱢᱟᱱᱚᱛᱟᱱ ᱠᱷᱮᱞᱟᱨᱟᱢ ᱢᱟᱨᱰᱤ ᱜᱚᱢᱠᱮ, ᱟᱹᱵᱤᱱ ᱟᱵᱚ ᱥᱟᱨᱱᱟ ᱢᱤᱰᱤᱭᱟ ᱟᱹᱵᱤᱱᱟᱜ ᱢᱤᱫᱴᱟᱝ ᱜᱚᱱᱚᱝ ᱟᱱᱟᱜ ᱚᱠᱛᱚ ᱵᱤᱱ ᱮᱢᱟᱫ ᱫᱮᱭᱟ, ᱚᱱᱟ ᱞᱟᱹᱜᱤᱫ ᱟᱹᱰᱤ ᱟᱭᱢᱟ ᱥᱟᱨᱦᱟᱣ᱾ ᱢᱟ ᱱᱚᱜᱼᱚᱭ ᱫᱤᱥᱚᱢ ᱦᱚᱲ ᱠᱚ ᱧᱮᱞ ᱵᱟᱲᱟᱭ ᱠᱮᱜᱼᱟ ᱵᱚᱱ ᱡᱮ ᱜᱩᱸᱰᱩᱨᱤᱭᱟᱹ ᱟᱹᱛᱩ ᱪᱮ ᱱᱚᱰᱮ ᱡᱟᱦᱟᱸ ᱟᱵᱚ ᱥᱚᱦᱤᱫ ᱜᱩᱸᱰᱩᱨᱤᱭᱟᱹ, ᱱᱚᱣᱟ ᱚᱠᱟ ᱞᱮᱠᱟ ᱱᱤᱛᱚᱜ ᱥᱚᱨᱠᱟᱨ ᱯᱟᱦᱴᱟ ᱥᱮᱱ ᱠᱷᱚᱱ ᱪᱮᱫ ᱞᱮᱠᱟ ᱢᱮᱫ ᱱᱚᱡᱚᱨ ᱨᱮ ᱢᱮᱱᱟᱜ ᱟᱠᱟᱫᱼᱟ, ᱟᱨ ᱟᱵᱚᱨᱮᱱ ᱩᱱ ᱵᱮᱲᱟ ᱨᱮᱱ ᱵᱤᱨ ᱡᱟᱦᱟᱸ ᱡᱤᱭᱟᱹᱛ ᱟᱠᱟᱱ ᱠᱚ ᱩᱱᱠᱩ ᱪᱮᱫ ᱞᱮᱠᱟ ᱫᱩᱠ ᱦᱟᱨᱠᱮᱛ ᱛᱮ ᱡᱤᱣᱤ ᱛᱟᱠᱚ ᱪᱟᱞᱟᱣᱮᱱᱟ, ᱟᱨ ᱡᱤᱣᱤ ᱢᱟ ᱪᱟᱞᱟᱣᱮᱱᱟ, ᱢᱮᱱᱠᱷᱟᱱ ᱚᱲᱟᱜ ᱦᱚᱲ ᱩᱱᱠᱩᱣᱟᱜ ᱰᱮᱰ ᱵᱚᱰᱤ ᱪᱮ ᱜᱩᱨ ᱦᱚᱲᱢᱚ ᱵᱟᱝ ᱠᱚ ᱧᱮᱞ ᱞᱟᱜᱼᱟ ᱟᱨ ᱡᱚᱴᱮᱫ ᱦᱚᱸ ᱵᱟᱠᱚ ᱡᱚᱴᱮᱫ ᱱᱟᱹᱣᱟᱹᱭᱮᱱᱟ᱾ ᱟᱹᱰᱤ ᱫᱩᱠ ᱟᱨ ᱵᱷᱟᱵᱽᱱᱟ ᱨᱮᱱᱟᱜ ᱠᱟᱛᱷᱟ᱾ ᱱᱚᱝᱠᱟ ᱠᱟᱛᱮ ᱱᱚᱣᱟ ᱫᱤᱥᱚᱢ ᱠᱚ ᱛᱤᱸᱜᱩ ᱟᱠᱟᱫ ᱵᱚᱱᱟ, ᱢᱮᱱᱠᱷᱟᱱ ᱫᱩᱠ ᱨᱮᱱᱟᱜ ᱠᱟᱛᱷᱟ, ᱫᱤᱥᱚᱢ ᱛᱤᱸᱜᱩᱭᱮᱱᱟ ᱡᱷᱟᱲᱠᱷᱚᱸᱰ, ᱢᱮᱱᱫᱚ ᱡᱷᱟᱲᱠᱷᱚᱸᱰ ᱯᱚᱱᱚᱛ, ᱢᱮᱱᱠᱷᱟᱱ ᱚᱸᱰᱮ ᱟᱵᱚᱣᱟᱜ ᱵᱷᱟᱥᱟ ᱵᱟᱹᱱᱩᱜᱼᱟ, ᱫᱷᱚᱨᱚᱢ ᱵᱟᱹᱱᱩᱜᱼᱟ, ᱥᱚᱝᱥᱠᱨᱤᱛᱤ ᱞᱟᱹᱭ ᱞᱟᱠᱪᱟᱨ ᱵᱟᱹᱱᱩᱜᱼᱟ᱾ ᱟᱹᱰᱤ ᱫᱩᱠ ᱟᱨ ᱞᱟᱡᱟᱣ ᱯᱟᱲᱟ ᱨᱮᱱᱟᱜ ᱠᱟᱛᱷᱟ᱾ ᱢᱟ ᱥᱟᱱᱟᱢ ᱧᱮᱧᱮᱞᱤᱭᱟᱹ, ᱥᱟᱱᱟᱢ ᱥᱚᱢᱟᱡᱽ ᱨᱮ ᱢᱮᱱᱟᱜ ᱟᱠᱟᱫ ᱵᱚᱱ, ᱦᱩᱰᱤᱧ ᱠᱷᱚᱱ ᱡᱟᱦᱟᱸ ᱜᱮ ᱥᱮᱬᱟ ᱦᱚᱲ ᱫᱷᱟᱹᱨᱤᱡ, ᱡᱚᱛᱚ ᱜᱮ ᱱᱚᱣᱟ ᱪᱮᱛᱟᱱ ᱨᱮ ᱟᱵᱚ ᱢᱮᱫ ᱞᱩᱛᱩᱨᱟᱜ ᱫᱚᱨᱠᱟᱨ ᱡᱮ ᱱᱤᱛᱚᱜ ᱵᱤᱨ ᱦᱟᱯᱲᱟᱢ ᱠᱚ ᱛᱩᱯᱩᱫ ᱛᱮ ᱟᱞᱟᱜᱽ ᱡᱷᱟᱲᱠᱷᱚᱸᱰ ᱯᱚᱱᱚᱛ ᱛᱤᱸᱜᱩ ᱨᱟᱠᱟᱵ ᱟᱠᱟᱱᱟ, ᱢᱮᱱᱠᱷᱟᱱ ᱚᱸᱰᱮ ᱟᱵᱚᱣᱟᱜ ᱯᱚᱱᱚᱛ ᱪᱮ ᱟᱵᱚᱣᱟᱜ ᱫᱤᱥᱚᱢ ᱠᱟᱱ ᱠᱷᱟᱱ ᱟᱵᱚᱣᱟᱜ ᱩᱯᱨᱩᱢ ᱧᱮᱞᱚᱜ ᱫᱚ ᱟᱹᱰᱤ ᱜᱮ ᱡᱟᱹᱨᱩᱲ ᱠᱟᱱᱟ, ᱟᱨ ᱵᱟᱝᱠᱷᱟᱱ ᱚᱱᱟ ᱦᱚᱸ ᱥᱩᱨ ᱫᱤᱱ ᱨᱮ ᱦᱟᱥᱟ ᱫᱷᱩᱲᱤ ᱨᱮ ᱢᱟᱹᱲᱤ ᱢᱮᱴᱟᱜ ᱞᱮᱠᱟ ᱵᱚᱛᱚᱨ ᱦᱚᱸ ᱦᱤᱡᱩᱜ ᱠᱟᱱᱟ᱾ ᱱᱚᱣᱟ ᱤᱫᱤ ᱠᱟᱛᱮ ᱟᱹᱰᱤ ᱵᱷᱟᱵᱽᱱᱟ᱾ ᱟᱫᱚ ᱢᱟ ᱛᱮᱦᱮᱧᱟᱜ ᱱᱚᱣᱟ ᱠᱩᱯᱞᱤ ᱨᱚᱯᱚᱲ ᱟᱠᱷᱲᱟ ᱱᱚᱰᱮ ᱜᱮ ᱛᱷᱩᱠᱟᱹᱢ ᱵᱚᱱ ᱫᱚᱦᱚᱭᱮᱫᱼᱟ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ, ᱥᱟᱶᱛᱮ ᱟᱹᱞᱤᱧ ᱠᱮᱢᱮᱨᱟᱢᱮᱱ ᱨᱟᱢᱪᱚᱸᱫᱽᱨᱚ ᱢᱟᱨᱰᱤ, ᱜᱩᱸᱰᱩᱨᱤᱭᱟᱹ ᱠᱷᱚᱱ, ᱢᱚᱭᱩᱨᱵᱷᱚᱸᱡᱽ ᱠᱷᱚᱱ, ᱱᱚᱰᱮ ᱟᱵᱚ ᱜᱩᱸᱰᱩᱨᱤᱭᱟᱹ ᱥᱚᱦᱤᱫ ᱫᱤᱵᱚᱥ ᱠᱷᱚᱱ ᱢᱟ ᱡᱚᱛᱚ ᱠᱚ ᱥᱟᱹᱜᱩᱱ ᱡᱚᱦᱟᱨ, ᱵᱤᱫᱟᱹᱭ ᱡᱚᱦᱟᱨ᱾